ᱚᱱᱟ ᱫᱚ ᱪᱚᱠ ᱠᱟᱱᱟ, ᱚᱱᱟ ᱫᱚ ᱥᱩᱛᱟᱹᱢ, ᱵᱚᱵᱤᱱ᱾ ᱪᱟᱵᱟᱭᱮᱱᱟ᱾ ᱯᱚᱯᱮᱭᱟ ᱠᱮᱛᱮ 50᱾ ᱜᱟᱛᱮ ᱠᱚ, ᱧᱮᱞ ᱫᱟᱲᱮᱭᱟᱜ ᱠᱟᱱᱟ ᱯᱮ ᱱᱚᱜᱼᱚᱭ ᱱᱚᱰᱮ ᱛᱤᱱᱟᱹᱜ ᱰᱷᱮᱨ ᱯᱞᱟᱱᱴ, ᱵᱟᱦᱟ ᱫᱟᱨᱮ ᱠᱚ, ᱯᱚᱯᱮᱭᱟ ᱫᱟᱨᱮ ᱠᱚ, ᱢᱟᱹᱨᱤᱪ ᱫᱟᱨᱮ ᱠᱚ᱾ ᱱᱚᱣᱟ ᱫᱚ ᱢᱟᱹᱨᱤᱪ ᱫᱟᱨᱮ ᱫᱚ ᱵᱟᱝ ᱠᱟᱱᱟ, ᱵᱟᱦᱟ ᱫᱟᱨᱮ ᱠᱟᱱ ᱜᱮᱭᱟ᱾ ᱟᱨ ᱱᱚᱜᱼᱚ ᱱᱟ ᱫᱟᱨᱮ ᱧᱮᱞ ᱯᱮ ᱛᱤᱱᱟᱹᱜ ᱢᱚᱡᱽ ᱧᱮᱞᱚᱜ ᱠᱟᱱᱟ᱾ ᱦᱮᱸ, ᱤᱫᱤ ᱠᱟᱜ ᱢᱮ 50 ᱫᱚ ᱪᱮᱫ, ᱵᱟᱨᱜᱤᱱ ᱫᱚ ᱵᱟᱝᱟ, 30 ᱴᱟᱠᱟ ᱞᱟᱝ ᱢᱮᱛᱟᱭᱟ, 30 ᱴᱟᱠᱟ ᱦᱚᱸ ᱵᱟᱹᱱᱩᱜᱼᱟ᱾ 40 ᱴᱟᱠᱟ ᱦᱩᱭᱩᱜᱼᱟ, 40 ᱴᱟᱠᱟ ᱮᱢᱚᱜᱼᱟ᱾ 40 ᱴᱟᱠᱟ? ᱢᱟ ᱢᱤᱫᱴᱟᱝ ᱤᱫᱤ ᱠᱟᱜ ᱢᱮ᱾ ᱦᱮᱸ ᱪᱚᱝ, ᱥᱟᱹᱨᱤ ᱜᱮ᱾ ᱟᱪᱪᱷᱟ ᱜᱟᱛᱮ ᱠᱚ, ᱟᱨ ᱤᱧ ᱫᱚ ᱱᱟᱦᱟᱜ ᱱᱚᱰᱮ ᱛᱟᱵᱚᱱᱤᱧ ᱵᱚᱞᱚ ᱟᱠᱟᱱᱟ ᱱᱚᱣᱟ ᱵᱟᱜᱟᱱ ᱨᱮ᱾ ᱧᱮᱞ ᱫᱟᱲᱮᱭᱟᱜ ᱠᱟᱱᱟ ᱯᱮ ᱟᱹᱰᱤ ᱢᱚᱡᱽ᱾ ᱤᱧ ᱪᱮᱫ ᱵᱟᱦᱟ ᱫᱟᱨᱮᱧ, ᱤᱧ ᱠᱷᱟᱹᱞᱤ ᱣᱮᱴ ᱟᱠᱟᱫᱟᱹᱧ ᱛᱤᱥᱚᱜ ᱟᱞᱮ ᱪᱷᱟᱛᱚ ᱯᱟᱨᱟᱯᱤᱴ ᱠᱚ ᱠᱚᱢᱯᱞᱤᱴᱟ ᱟᱨ ᱵᱟᱦᱟ ᱠᱚ ᱟᱹᱰᱤ ᱜᱟᱱ ᱦᱟᱸᱜ ᱤᱧ ᱤᱫᱤᱭᱟ᱾ ᱧᱮᱞ ᱫᱟᱲᱮᱭᱟᱜ ᱠᱟᱱᱟ ᱯᱮ, ᱧᱮᱞ ᱯᱮ, ᱧᱮᱞ ᱯᱮ ᱛᱤᱱᱟᱹᱜ ᱢᱚᱡᱽ ᱢᱚᱡᱽ᱾ ᱚᱨᱮ, ᱦᱮᱸ, ᱱᱚᱣᱟ ᱚᱠᱟ ᱞᱮᱠᱟᱱ ᱥᱟᱠᱟᱢ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱤᱡ ᱛᱤᱱᱟᱹᱜ ᱪᱚᱨᱚᱠ ᱧᱮᱞᱚᱜ ᱠᱟᱱᱟ᱾ ᱟᱨ ᱱᱚᱜᱼᱚᱭ ᱯᱩᱸᱰ ᱜᱮ ᱵᱟᱦᱟ ᱟᱠᱟᱱᱟ᱾ ᱱᱚᱜᱼᱚᱭ ᱟᱹᱰᱤ ᱢᱚᱡᱽ ᱧᱮᱞᱚᱜ ᱠᱟᱱᱟ᱾ ᱱᱚᱣᱟ ᱫᱚ ᱪᱮᱫ ᱫᱟᱨᱮ ᱠᱟᱱᱟ, ᱱᱚᱣᱟ ᱵᱟᱹᱧ ᱞᱟᱹᱭ ᱫᱟᱲᱮᱭᱟᱜ ᱠᱟᱱᱟ᱾ ᱱᱚᱜᱼᱚᱭ ᱱᱤᱡ, ᱱᱚᱜᱼᱚ ᱱᱚᱣᱟ ᱪᱮᱫ ᱫᱟᱨᱮ ᱠᱟᱱᱟ, ᱜᱩᱣᱟᱹ ᱫᱟᱨᱮ ᱥᱮ ᱱᱚᱰᱤᱭᱟ ᱫᱟᱨᱮ ᱵᱟᱹᱧ ᱴᱷᱤᱠᱟᱹ ᱫᱟᱲᱮᱭᱟᱜ ᱠᱟᱱᱟ, ᱠᱤᱱᱛᱩ ᱟᱹᱰᱤ ᱢᱚᱡᱽ ᱧᱮᱞᱚᱜ ᱠᱟᱱᱟ᱾ ᱱᱚᱜᱼᱚᱭ ᱱᱚᱣᱟ ᱥᱟᱠᱟᱢ ᱧᱮᱞ ᱯᱮ ᱪᱮᱫ ᱞᱮᱠᱟ ᱧᱮᱞᱚᱜ ᱠᱟᱱᱟ᱾ 10 ᱴᱟᱠᱟ ᱯᱩᱭᱥᱟᱹ ᱥᱟᱵ ᱟᱠᱟᱜᱼᱟ᱾ ᱚᱱᱟ ᱦᱚᱸ ᱧᱮᱞ ᱯᱮ, ᱱᱚᱜᱼᱚᱭ ᱱᱤᱡ᱾ ᱴᱷᱤᱠ ᱜᱮᱭᱟ᱾ ᱯᱚᱯᱮᱭᱟ, ᱯᱚᱯᱮᱭᱟ ᱪᱟᱨᱟ᱾ ᱯᱩᱭᱥᱟᱹᱢ ᱮᱢᱟ ᱫᱮᱭᱟ? ᱮᱢᱟᱭ ᱢᱮ᱾ ᱤᱱᱫᱤᱨᱟ ᱜᱟᱱᱫᱷᱤ ᱠᱚᱞᱮᱡᱽ, ᱱᱚᱰᱮ ᱜᱮ ᱤᱧ ᱫᱩᱧ ᱯᱟᱲᱦᱟᱜ ᱠᱟᱱ ᱛᱟᱦᱮᱸᱫ ᱯᱞᱟᱥ 2 ᱫᱚ᱾ ᱟᱨ ᱢᱮᱰᱤᱠᱟᱞ ᱠᱷᱚᱱᱟᱜ ᱱᱤᱛᱚᱜ ᱫᱚ ᱱᱟᱦᱟᱜ ᱞᱤᱧ ᱨᱩᱣᱟᱹᱲ ᱠᱟᱱᱟᱞᱤᱧ ᱢᱟᱨᱠᱮᱴ ᱥᱮᱱ᱾ ᱵᱟᱹᱦᱩ ᱜᱮ ᱧᱮᱞ ᱵᱟᱲᱟ ᱧᱚᱜ ᱦᱚᱪᱚ ᱠᱮᱫᱮᱭᱟᱞᱤᱧ ᱟᱨ ᱨᱟᱱ ᱠᱚᱠᱚ ᱚᱞᱟᱫ ᱞᱤᱧᱟ, ᱨᱟᱱ ᱠᱚᱞᱤᱧ ᱠᱤᱨᱤᱧ ᱠᱮᱜᱼᱟ᱾ ᱟᱨ ᱱᱤᱛᱚᱜ ᱫᱚ ᱱᱟᱦᱟᱜ ᱢᱟᱨᱠᱮᱴ ᱞᱤᱧ ᱪᱟᱞᱟᱜ ᱠᱟᱱᱟ᱾ ᱟᱨ ᱢᱟᱨᱠᱮᱴ ᱨᱮ ᱧᱮᱞᱟᱵᱚᱱ ᱪᱮᱫ ᱠᱚ ᱥᱚᱯᱤᱝ ᱵᱟᱲᱟ ᱠᱟᱛᱮ ᱨᱩᱣᱟᱹᱲ ᱦᱩᱭᱩᱜᱼᱟ᱾ ᱛᱩᱠᱩᱡ ᱠᱮᱫ ᱢᱮ᱾ ᱤᱧᱤᱧ ᱢᱮᱱᱮᱫᱼᱟ, ᱴᱷᱚᱱᱰᱟ ᱛᱮ ᱢᱤᱫ ᱧᱩ ᱠᱟᱛᱮ ᱥᱮᱱᱚᱜ ᱵᱤᱱ᱾ ᱟᱨ ᱟᱞᱮ ᱛᱤᱱ ᱡᱚᱠᱷᱚᱱ ᱞᱮ ᱚᱞᱚᱜ ᱠᱟᱱ ᱛᱟᱦᱮᱸᱫ, ᱩᱱ ᱡᱚᱠᱷᱚᱱ ᱫᱚ ᱨᱮᱰ ᱠᱟᱞᱟᱨ ᱛᱟᱦᱮᱸ ᱠᱟᱱ ᱛᱟᱦᱮᱸᱫ, ᱟᱨ ᱱᱤᱛᱚᱜ ᱫᱚ ᱱᱚᱜᱼᱚ ᱱᱚᱝᱠᱟᱱ ᱠᱟᱞᱟᱨ ᱠᱚ ᱮᱢ ᱟᱠᱟᱫᱼᱟ ᱠᱚ᱾ ᱴᱷᱚᱱᱰᱟ ᱛᱮ ᱠᱤᱨᱤᱧᱟᱭ ᱢᱮ᱾ ᱟᱹᱰᱤ ᱢᱚᱡᱽ ᱧᱮᱞᱚᱜ ᱠᱟᱱ ᱛᱟᱞᱮ ᱠᱚᱞᱮᱡᱽ᱾ ᱜᱟᱛᱮ ᱠᱚ, ᱛᱮᱦᱮᱧᱟᱜ ᱵᱷᱤᱰᱤᱭᱳ ᱧᱮᱞ ᱠᱮᱜᱼᱟ ᱯᱮ᱾ ᱛᱮᱦᱮᱧ ᱫᱚ ᱩᱫᱽᱲᱟ ᱞᱤᱧ ᱪᱟᱞᱟᱣ ᱞᱮᱱ ᱛᱟᱦᱮᱸᱫ ᱞᱤᱧ, ᱪᱮᱫ ᱞᱮᱠᱟ ᱵᱚᱥ ᱛᱮᱞᱤᱧ ᱥᱮᱱ ᱮᱱᱟᱞᱤᱧ, ᱦᱮᱡ ᱮᱱᱟᱞᱤᱧ, ᱚᱱᱟ ᱫᱚ ᱢᱤᱠᱥ ᱠᱟᱛᱮ ᱜᱮ ᱚᱱᱟ ᱵᱷᱤᱰᱤᱭᱳ ᱫᱚ ᱵᱮᱱᱟᱣ ᱠᱟᱜ ᱟᱹᱧ, ᱦᱤᱡᱩᱜ ᱨᱮᱱᱟᱜ ᱥᱮᱱᱚᱜ ᱨᱮᱱᱟᱜ᱾ ᱢᱮᱰᱤᱠᱮᱞ ᱨᱮ ᱨᱟᱱ ᱠᱚ ᱦᱟᱛᱟᱣ ᱦᱩᱭ ᱠᱟᱛᱮ, ᱛᱟᱨᱯᱚᱨᱮ ᱮᱸᱰᱮ ᱠᱷᱚᱡᱟᱜ ᱛᱮ ᱢᱟᱨᱠᱮᱴ ᱞᱤᱧ ᱪᱟᱞᱟᱣᱮᱱᱟ᱾ ᱚᱸᱰᱮ ᱥᱚᱯᱤᱝ ᱠᱮᱜᱼᱟ ᱞᱤᱧ᱾ ᱚᱱᱟ ᱥᱚᱯᱤᱝ ᱵᱷᱤᱛᱨᱤ ᱨᱮ ᱵᱷᱤᱰᱤᱭᱳ ᱵᱮᱱᱟᱣ ᱫᱚᱧ ᱦᱤᱲᱤᱧ ᱠᱮᱜᱼᱟ᱾ ᱛᱚ ᱚᱱᱟᱜᱮ ᱤᱧ ᱞᱟᱹᱭ ᱥᱚᱫᱚᱨ ᱟᱯᱮᱭᱟᱹᱧ ᱡᱮ ᱤᱧ ᱪᱮᱫ ᱪᱮᱫ ᱡᱤᱱᱤᱥ ᱟᱹᱜᱩ ᱠᱟᱜ ᱟᱹᱧ, ᱚᱱᱟ ᱫᱮᱠᱷᱟᱣ ᱟᱯᱮᱭᱟᱹᱧ᱾ ᱚᱱᱟ ᱩᱫᱽᱲᱟ ᱢᱟᱨᱠᱮᱴ ᱠᱷᱚᱡᱟᱜ ᱫᱚ ᱟᱹᱜᱩ ᱠᱮᱜ ᱟᱹᱧ᱾ ᱱᱚᱜᱼᱚᱭ ᱱᱤᱡ ᱠᱚᱭᱪᱤ ᱠᱟᱱᱟ, ᱥᱠᱮᱞ ᱠᱟᱱᱟ, ᱪᱚᱠ ᱠᱟᱱᱟ, ᱵᱚᱵᱤᱱ ᱠᱮᱥ, ᱵᱚᱵᱤᱱ, ᱚᱱᱟ ᱠᱚᱧ ᱟᱹᱜᱩ ᱠᱟᱜᱼᱟ᱾ ᱱᱚᱜᱼᱚᱭ ᱱᱚᱣᱟ ᱫᱚ ᱠᱚᱭᱪᱤ, ᱥᱠᱮᱞ, ᱪᱚᱠᱞᱮᱴ᱾ ᱟᱨ ᱪᱮᱫ ᱟᱹᱜᱩ ᱠᱟᱜ ᱟᱹᱧ? ᱟᱹᱜᱩ ᱠᱟᱜ ᱜᱤᱧ, ᱫᱮᱠᱷᱟᱭᱮᱫ ᱟᱹᱧ ᱦᱟᱯᱮ᱾ ᱩᱵ ᱢᱟ ᱨᱟᱯ ᱨᱟᱯᱟ᱾ ᱫᱟᱠᱟ ᱠᱚᱫᱚᱞᱮ ᱡᱚᱢ ᱦᱩᱭ ᱠᱮᱜᱼᱟ ᱞᱮ᱾ ᱟᱭᱳ ᱛᱟᱹᱠᱤᱱ ᱫᱚᱠᱤᱱ ᱜᱤᱛᱤᱡ ᱮᱱᱟ ᱦᱟᱱᱟ ᱵᱤᱞᱰᱤᱝ ᱚᱲᱟᱜ ᱨᱮ᱾ ᱟᱨ ᱤᱧ ᱫᱚ ᱱᱟᱦᱟᱜ ᱱᱚᱰᱮ ᱪᱮᱫ ᱠᱚ ᱟᱹᱜᱩ ᱠᱟᱜ ᱟᱹᱧ, ᱚᱱᱟ ᱠᱚ ᱠᱟᱹᱴᱤᱡ ᱫᱮᱠᱷᱟᱣ ᱧᱚᱜ ᱟᱯᱮ, ᱤᱱᱟᱹ ᱯᱚᱨᱮ ᱡᱟᱹᱯᱤᱫᱟᱹᱧ ᱱᱟᱦᱟᱜ᱾ ᱱᱚᱜᱼᱚᱭ ᱱᱤᱡ, ᱚᱱᱟ ᱫᱚ ᱪᱚᱠ ᱠᱟᱱᱟ᱾ ᱟᱨ ᱱᱚᱣᱟ ᱫᱚ ᱥᱩᱛᱟᱹᱢ᱾ ᱟᱨ ᱱᱚᱣᱟ ᱫᱚ ᱯᱷᱤᱛᱟᱹ᱾ ᱵᱚᱵᱤᱱ ᱠᱮᱥ, ᱵᱚᱵᱤᱱ, ᱵᱚᱴᱚᱢ᱾ ᱪᱟᱵᱟᱭᱮᱱᱟ? ᱵᱟᱝᱟ, ᱱᱚᱣᱟ ᱫᱚ ᱠᱷᱟᱹᱞᱤ ᱡᱟᱥᱴ ᱞᱟᱹᱭ ᱠᱮᱜ ᱟᱹᱧ ᱡᱮ ᱡᱟᱦᱟᱸ ᱡᱟᱹᱛᱠᱤ ᱱᱚᱣᱟ ᱥᱚᱨᱚᱡᱟᱢ ᱠᱚᱧ ᱫᱮᱠᱷᱟᱣ ᱠᱮᱜᱼᱟ, ᱱᱚᱣᱟ ᱪᱮᱫ ᱠᱟᱹᱢᱤ ᱨᱤᱧ ᱞᱟᱜᱟᱣ ᱞᱟᱹᱜᱤᱫ, ᱚᱱᱟ ᱨᱮᱱᱟᱜ ᱵᱷᱤᱰᱤᱭᱳ ᱫᱚ ᱱᱟᱦᱟᱜ ᱜᱟᱯᱟ ᱦᱤᱡᱩᱜᱼᱟ, ᱧᱮᱞᱟᱵᱚᱱ, ᱦᱮᱸ ᱪᱮ? ᱛᱚ ᱜᱟᱛᱮ ᱠᱚ, ᱛᱮᱦᱮᱧᱟᱜ ᱵᱷᱤᱰᱤᱭᱳ ᱢᱟ ᱱᱚᱜᱼᱚ ᱱᱚᱝᱠᱟ ᱛᱟᱦᱮᱸ ᱠᱟᱱ ᱛᱟᱦᱮᱸᱫ᱾ ᱟᱹᱰᱤ ᱥᱤᱠᱲᱤᱡ ᱠᱚᱠᱚ ᱜᱮᱜᱮᱨ ᱠᱟᱱᱟ ᱠᱚ ᱫᱚᱢᱮ᱾ ᱟᱨ ᱜᱚᱴᱟ ᱯᱟᱦᱴᱟ ᱞᱟᱭᱤᱴ ᱚᱯᱷ ᱟᱠᱟᱱᱟ, ᱱᱚᱰᱮᱱᱟᱜ ᱞᱟᱭᱤᱴ ᱜᱮ ᱠᱮᱵᱚᱞ ᱡᱩᱞ ᱟᱠᱟᱱᱟ ᱥᱮ, ᱮᱱᱠᱷᱟᱱ ᱜᱚᱴᱟ ᱯᱟᱦᱴᱟ ᱨᱮ ᱩᱱᱠᱩ ᱩᱨᱩ ᱠᱚ, ᱠᱤᱴᱟಣᱩ ᱡᱤᱵᱟᱬᱩ ᱠᱚ ᱦᱤᱡᱩᱜ ᱠᱟᱱᱟ ᱠᱚ, ᱜᱮᱜᱮᱨ ᱠᱟᱱᱟ ᱠᱚ᱾ ᱟᱨ ᱚᱸᱰᱮ ᱤᱧ ᱢᱚᱥᱟᱨᱤ ᱱᱤᱛᱚᱜ ᱴᱟᱸᱜᱟᱣᱟᱹᱧ, ᱟᱨ ᱴᱟᱸᱜᱟᱣ ᱦᱩᱭ ᱠᱟᱛᱮ ᱡᱟᱹᱯᱤᱫᱟᱹᱧ᱾ ᱢᱟ ᱛᱚᱵᱮ ᱜᱟᱛᱮ ᱠᱚ, ᱟᱨ ᱱᱤᱛᱚᱜ ᱢᱟ ᱟᱹᱭᱩᱵ ᱮᱱᱟ, ᱟᱞᱮ ᱢᱟᱞᱮ ᱡᱚᱢ ᱦᱩᱭ ᱠᱮᱜᱼᱟ, ᱟᱯᱮ ᱡᱚᱢ ᱦᱩᱭ ᱯᱮ ᱟᱨ ᱨᱮᱥᱴ ᱤᱫᱤ ᱯᱮ᱾ ᱯᱩᱬᱤ ᱟᱨᱦᱚᱸ ᱜᱟᱯᱟ ᱚᱱᱠᱟ ᱜᱮ ᱵᱮᱨᱮᱫ ᱠᱟᱛᱮ ᱡᱮ ᱡᱟᱨ ᱠᱟᱹᱢᱤ ᱨᱮᱵᱚᱱ ᱞᱤᱯᱛᱚᱜᱼᱟ, ᱡᱮ ᱡᱟᱨ ᱠᱟᱹᱢᱤ ᱨᱮᱵᱚᱱ ᱵᱤᱡᱤᱜ ᱟᱵᱚᱱ᱾ ᱛᱚ ᱞᱟᱭᱤᱯᱷ ᱜᱮ ᱚᱱᱠᱟᱱᱟ, ᱢᱟᱱᱮ ᱡᱤᱵᱚᱱ ᱜᱮ ᱚᱱᱠᱟᱱᱟ᱾ ᱡᱚᱢᱟᱵᱚᱱ, ᱧᱩᱭᱟᱵᱚᱱ, ᱡᱟᱹᱯᱤᱫᱟᱵᱚᱱ, ᱵᱮᱨᱮᱫ ᱟᱵᱚᱱ, ᱡᱚᱢᱟᱵᱚᱱ, ᱧᱩᱭᱟᱵᱚᱱ, ᱡᱟᱹᱯᱤᱫᱟᱵᱚᱱ, ᱤᱱᱠᱟᱹ ᱜᱮ᱾ ᱛᱚ ᱥᱟᱱᱟᱢ ᱠᱚᱜᱮ ᱟᱨ ᱫᱚᱦᱲᱟ ᱥᱟᱹᱜᱩᱱ ᱡᱚᱦᱟᱨᱤᱧ ᱪᱟᱞ ᱟᱯᱮ ᱠᱟᱱᱟ᱾ ᱢᱟ ᱛᱚᱵᱮ ᱜᱟᱛᱮ ᱠᱚ, ᱵᱤᱫᱟᱹᱭ ᱤᱢᱟᱹᱧ ᱯᱮ᱾ ᱟᱨ ᱫᱚᱦᱲᱟ ᱱᱮᱠᱥᱴ ᱵᱷᱤᱰᱤᱭᱳ ᱨᱮᱵᱚᱱ ᱧᱟᱯᱟᱢᱟ, ᱩᱱ ᱫᱷᱟᱹᱵᱤᱡ ᱛᱮ ᱴᱟᱴᱟ, ᱵᱟᱭ ᱵᱟᱭ, ᱜᱩᱰ ᱱᱟᱭᱤᱴ᱾